ᱛᱚ ᱵᱚᱭᱦᱟ ᱠᱚ, ᱛᱤᱦᱤᱧ ᱱᱚᱜᱼᱚᱭ ᱟᱞᱮ ᱥᱮᱫ ᱫᱚ ᱟᱹᱰᱤ ᱨᱟᱸᱜᱟᱣ ᱮ ᱦᱚᱭ ᱫᱟᱜ ᱠᱟᱱᱟ᱾ ᱱᱚᱜᱼᱚᱭ ᱯᱮ ᱧᱮᱞ ᱮᱫᱟ, ᱯᱩᱨᱟᱹ ᱧᱩᱛ ᱪᱟᱵᱟᱣ ᱠᱟᱱᱟ᱾ ᱟᱨ ᱪᱮᱫ ᱞᱮᱠᱟ ᱦᱚᱭ ᱦᱤᱡᱩᱜ ᱠᱟᱱᱟ, ᱦᱟᱱᱮ ᱫᱟᱨᱮ ᱠᱚ ᱛᱷᱚᱲᱟ ᱯᱷᱟᱨᱟᱠ ᱧᱚᱜ ᱠᱷᱚᱱ ᱜᱮ ᱩᱫᱩᱜ ᱫᱟᱲᱮᱭᱟᱵᱚᱱ ᱠᱟᱱᱟ᱾ ᱦᱟᱱᱮ ᱯᱮ ᱧᱮᱞᱮᱫ ᱛᱟᱵᱚᱱᱟ, ᱦᱟᱱᱮ ᱪᱮᱫ ᱞᱮᱠᱟ ᱦᱚᱭ ᱫᱟ, ᱟᱹᱰᱤ ᱛᱟᱹᱯᱤᱥ ᱜᱮ ᱦᱚᱭ ᱦᱤᱡᱩᱜ ᱠᱟᱱᱟ᱾ ᱦᱮᱸ, ᱵᱚᱱ ᱧᱮᱞ ᱮᱫᱟ, ᱦᱟᱱᱮ ᱪᱮᱫ ᱞᱮᱠᱟ ᱢᱟᱱᱮ ᱦᱚᱭ ᱫᱟ᱾ ᱟᱨ ᱱᱚᱣᱟ ᱫᱟᱨᱮ ᱠᱚ ᱪᱮᱫ ᱞᱮᱠᱟ ᱞᱩᱰᱜᱩᱨ ᱩᱛᱟᱹᱨᱚᱜ ᱠᱟᱱᱟ᱾ ᱟᱯᱮ ᱥᱮᱫ ᱦᱚᱭ ᱫᱟᱜ ᱫᱟ ᱥᱮ ᱵᱟᱝ? ᱢᱮᱱᱠᱷᱟᱱ ᱟᱞᱮ ᱥᱮᱫ ᱫᱚ ᱦᱚᱭ ᱫᱟᱜ ᱮᱫ ᱠᱟᱱᱟ᱾ ᱟᱨ ᱦᱟᱱᱛᱮ ᱧᱮᱞ ᱦᱚᱪᱚ ᱵᱚᱱᱟ, ᱦᱟᱱᱮ ᱯᱮ ᱧᱮᱞ ᱮᱫᱟ, ᱦᱟᱱᱮ ᱢᱚᱡᱽ ᱛᱮ ᱵᱟᱹᱧ ᱤᱭᱟᱹ ᱫᱟᱲᱮᱭᱟᱜ ᱠᱟᱱᱟ, ᱢᱟᱱᱮ ᱫᱟᱜ ᱤᱧ ᱥᱮᱫ ᱡᱷᱟᱯᱟ ᱦᱤᱡᱩᱜ ᱠᱟᱱᱟ ᱵᱟᱝ, ᱚᱱᱟᱛᱮ ᱵᱟᱹᱧ ᱠᱮᱢᱮᱨᱟ ᱫᱟᱲᱮᱭᱟᱜ ᱠᱟᱱᱟ᱾ ᱟᱫᱚ ᱮᱱᱦᱚᱸ ᱪᱮᱫ ᱠᱟᱱᱟ, ᱢᱟᱱᱮ ᱟᱹᱰᱤ ᱨᱟᱸᱜᱟᱣ ᱦᱚᱭ ᱫᱟ, ᱪᱮᱫ ᱞᱮᱠᱟ ᱫᱟᱜ ᱪᱮᱫ ᱞᱮᱠᱟ ᱤᱭᱟᱹᱜ ᱠᱟᱱᱟ, ᱦᱟᱱᱮ ᱧᱮᱞ ᱯᱮ᱾ ᱟᱨ ᱱᱚᱣᱟ ᱦᱚᱭ ᱫᱟᱜ ᱦᱮᱡ ᱠᱟᱱᱟ᱾ ᱟᱯᱮ ᱥᱮᱫ ᱦᱚᱭ ᱫᱟᱜ ᱫᱟ ᱥᱮ ᱵᱟᱝ? ᱟᱞᱮ ᱥᱮᱫ ᱫᱚ ᱦᱚᱭ ᱫᱟᱜ᱾ ᱟᱨ ᱩᱱᱠᱩᱣᱟᱜ ᱵᱷᱤᱛ ᱨᱮ ᱧᱮᱞ ᱯᱮ, ᱪᱮᱫ ᱞᱮᱠᱟ ᱢᱟᱱᱮ ᱵᱷᱤᱛ ᱚᱫᱟ ᱪᱟᱵᱟᱭᱮᱱᱟ ᱩᱱᱠᱩᱣᱟᱜ ᱵᱷᱤᱛ᱾ ᱦᱟᱱᱮ ᱧᱮᱞ ᱯᱮ, ᱱᱚᱛᱮ ᱠᱷᱚᱱ ᱡᱷᱟᱴᱟᱥ ᱵᱚᱞᱚᱜ ᱠᱟᱱᱟ᱾ ᱚᱱᱮ ᱚᱱᱠᱟ ᱢᱟᱱᱮ ᱦᱚᱭ ᱫᱟᱜ ᱫᱟ, ᱟᱹᱰᱤ ᱛᱟᱹᱯᱤᱥ ᱜᱮ᱾ ᱚᱱᱛᱮ ᱯᱮ ᱧᱮᱞ ᱫᱟ, ᱜᱩᱣᱟᱹ ᱫᱟᱨᱮ ᱠᱚ ᱪᱮᱫ ᱞᱮᱠᱟ ᱦᱚᱭ ᱫᱟ, ᱞᱟᱹᱴᱤᱡ ᱩᱛᱟᱹᱨᱚᱜ ᱠᱟᱱᱟ᱾ ᱦᱟᱱᱮ ᱧᱮᱞ ᱯᱮ, ᱦᱟᱱᱮ ᱧᱮᱞ ᱛᱟᱵᱚᱱ ᱯᱮ, ᱪᱮᱫ ᱞᱮᱠᱟ ᱦᱚᱭ ᱞᱟᱹᱴᱤᱡ ᱩᱛᱟᱹᱨ ᱫᱟ᱾ ᱮᱠᱫᱚᱢ ᱚᱠᱟ ᱠᱚᱨᱮ ᱢᱟ ᱫᱷᱟᱲᱟᱱ ᱫᱷᱩᱲᱩᱱ ᱥᱟᱰᱮ ᱠᱟᱱ, ᱛᱤᱱ ᱠᱚ ᱛᱷᱚᱨ ᱵᱟᱭ ᱚᱴᱟᱝ ᱮᱫᱟ᱾